ᱯᱟᱦᱴᱟ KKM college ᱯᱟᱹᱠᱩᱲ ᱨᱮᱱ ᱢᱟᱱᱚᱛᱟᱱ ᱠᱚᱢᱚᱞ ᱢᱩᱨᱢᱩ ᱡᱤ, ᱟᱨ ᱚᱠᱟ ᱫᱚ ᱛᱤᱦᱤᱧ ᱧᱤᱫᱟᱹ ᱜᱷᱚᱴᱱᱟ ᱜᱷᱚᱴᱤᱛ ᱠᱟᱱᱟ, ᱚᱱᱟ ᱥᱚᱸᱜᱮ ᱵᱚᱱ ᱜᱟᱞᱢᱟᱨᱟᱜᱼᱟ᱾ ᱛᱚ ᱫᱟᱫᱟ, ᱛᱷᱚᱲᱟ ᱣᱟᱴᱥᱮᱯ ᱜᱨᱩᱯ ᱠᱮ ᱢᱟᱫᱷᱭᱚᱢ ᱛᱮ ᱟᱭᱢᱟ ᱰᱷᱮᱨ ᱚᱱᱠᱟᱱ ᱜᱷᱟᱭᱮᱞ ᱪᱷᱟᱛᱨᱟᱣᱟᱜ ᱯᱷᱳᱴᱳ ᱞᱮ ᱧᱮᱞ ᱠᱮᱫᱟ, ᱛᱚ ᱚᱱᱟ ᱫᱚ ᱪᱮᱠᱟᱛᱮ ᱚᱱᱟ ᱜᱷᱚᱴᱱᱟ ᱜᱷᱚᱴᱟᱣᱱᱟ ᱱᱚᱰᱮ? ᱧᱮᱞ ᱢᱮ, ᱟᱹᱰᱤ ᱫᱩᱠ ᱥᱟᱞᱟᱜ ᱵᱚᱞᱮ ᱱᱚᱣᱟ ᱟᱢᱟᱜ ᱪᱮᱱᱮᱞ ᱢᱟᱫᱷᱭᱚᱢ ᱛᱮ ᱥᱟᱱᱟᱢ ᱫᱤᱥᱚᱢ ᱦᱚᱲ ᱥᱟᱸᱫᱮᱥ ᱤᱧ ᱮᱢᱟᱣᱟᱠᱚ ᱠᱟᱱᱟ ᱥᱮ ᱜᱩᱱᱢᱟᱱᱟᱣ ᱡᱚᱦᱟᱨ ᱤᱧ ᱪᱟᱞ ᱟᱠᱚ ᱠᱟᱱᱟ᱾ ᱧᱮᱞ ᱢᱮ, ᱛᱮᱦᱮᱧ ᱪᱟᱞᱟᱣᱮᱱ ᱧᱤᱫᱟᱹ 10:30 ᱵᱟᱡᱮ ᱞᱟᱜᱽᱵᱷᱟᱜᱽ ᱱᱚᱣᱟ ᱟᱞᱮᱭᱟᱜ ᱪᱷᱟᱛᱨᱟᱵᱟᱥ ᱠᱮᱢᱯᱟᱥ ᱨᱮ ᱵᱟᱨ ᱦᱚᱲ ᱠᱤᱱ ᱦᱮᱡ ᱮᱱᱟ᱾ ᱢᱤᱫᱴᱮᱱ SI ᱛᱟᱦᱮᱸ ᱠᱟᱱᱟ, ᱧᱩᱛᱩᱢ ᱵᱟᱹᱧ ᱫᱤᱥᱟᱹᱭᱮᱫ ᱠᱟᱱ ᱛᱟᱭᱟ, ᱟᱨ ᱩᱱᱤ ᱥᱟᱶᱛᱮ ᱩᱱᱤ ᱨᱮᱱ ᱰᱨᱟᱭᱵᱷᱟᱨ ᱮ ᱛᱟᱦᱮᱸ ᱠᱟᱱᱟ᱾ ᱦᱮᱡ ᱱᱟᱠᱤᱱ, ᱦᱮᱡ ᱠᱟᱛᱮ ᱟᱨ ᱟᱞᱮᱭᱟᱜ ᱡᱟᱦᱟᱸ ᱱᱮᱰᱟ ᱜᱚᱴᱟᱣᱟᱜ ᱨᱮᱞᱤ ᱛᱟᱦᱮᱸ ᱠᱟᱱ ᱜᱟᱹᱭᱵᱟᱛᱷᱟᱱ ᱢᱮᱴᱟᱨ ᱠᱚ ᱞᱮᱠᱮ, ᱟᱫᱚ ᱚᱱᱟ ᱠᱚ ᱵᱤᱥᱮᱥ ᱜᱮ ᱩᱱᱠᱤᱱ ᱪᱮᱫ ᱠᱚᱪᱚ ᱱᱚᱠᱡᱷᱚᱠ ᱠᱤᱱ ᱮᱦᱚᱵ ᱠᱮᱫᱟ ᱠᱤ ᱟᱯ ᱞᱳᱜ ᱯᱟᱲᱷᱟᱭ ᱠᱟᱨᱛᱮ ᱦᱮᱸ ᱠᱤ ᱭᱟᱦᱟᱸ ᱯᱮ ᱨᱟᱡᱽᱱᱤᱛᱤ ᱠᱟᱨᱛᱮ ᱦᱮᱸ, ᱚᱱᱠᱟ ᱠᱟᱨᱛᱮ ᱠᱟᱨᱛᱮ ᱯᱷᱤᱨ ᱨᱚᱲ ᱞᱟᱜᱟᱣ ᱮᱱᱟ, ᱠᱤᱥᱤ ᱠᱟ ᱠᱤᱰᱱᱮᱯᱤᱝ ᱦᱩᱣᱟ ᱦᱮ, ᱩᱥᱠᱟ ᱞᱳᱠᱮᱥᱚᱱ ᱴᱨᱮᱠ ᱠᱤᱭᱮ ᱦᱮᱸ, ᱞᱳᱠᱮᱥᱚᱱ ᱭᱮᱦᱤ ᱵᱟᱛᱟ ᱨᱟᱦᱟ ᱦᱮ᱾ ᱟᱨ ᱚᱱᱛᱮ ᱨᱮ ᱢᱤᱫᱴᱮᱱ ᱟᱞᱮᱨᱮᱱ ᱠᱚᱲᱟ ᱜᱤᱫᱽᱨᱟᱹᱭ ᱜᱟᱞᱢᱟᱨᱟᱜ ᱠᱟᱱ ᱛᱟᱦᱮᱱᱟ ᱢᱳᱵᱟᱭᱤᱞ ᱛᱮ, ᱥᱮ ᱚᱱᱛᱮ ᱦᱚᱭ ᱟᱸᱡᱚᱢᱮᱫ ᱠᱟᱱ ᱛᱟᱦᱮᱱᱟ, ᱦᱚᱭᱚᱝᱚᱜ ᱠᱟᱱ ᱛᱟᱦᱮᱱᱟᱭ᱾ ᱢᱮᱱᱠᱷᱟᱱ ᱚᱱᱟ ᱚᱠᱛᱚ ᱨᱮ ᱩᱱᱤ ᱠᱤᱱ ᱦᱚᱦᱚ ᱟᱫᱮᱭᱟ, ᱟᱹᱰᱤ ᱵᱟᱹᱲᱤᱡ ᱵᱷᱟᱥᱟᱣᱟᱱ ᱛᱮᱠᱤᱱ ᱦᱚᱦᱚ ᱟᱫᱮᱭᱟ, ᱡᱟᱦᱟᱸ ᱨᱚᱲ ᱫᱚ ᱵᱟᱝ ᱜᱟᱱᱚᱜᱼᱟ᱾ ᱦᱚᱦᱚ ᱟᱫᱮᱭᱟ ᱠᱤᱱ ᱟᱨ ᱦᱚᱦᱚ ᱠᱟᱛᱮ ᱠᱤᱱ ᱢᱮᱛᱟᱭ ᱠᱟᱱᱟ, "ᱫᱳ ᱛᱩᱢᱦᱟᱨᱟ ᱢᱳᱵᱟᱭᱤᱞ᱾" ᱛᱚ ᱩᱱᱤ ᱢᱮᱛᱟᱭ ᱠᱟᱱᱟ, "ᱠᱟᱦᱮ ᱫᱮᱝᱜᱮ?" ᱚᱱᱠᱟ ᱠᱟᱨᱛᱮ ᱠᱟᱨᱛᱮ ᱱᱚᱠ ᱡᱷᱚᱠ ᱦᱩᱭᱱᱟ, ᱢᱳᱵᱟᱭᱤᱞ ᱡᱚᱵᱚᱨᱡᱚᱥᱛᱤ ᱠᱤᱱ ᱨᱮᱡᱮ ᱠᱟᱱᱟ, ᱠᱚᱞᱟᱨ ᱠᱚᱠᱤᱱ ᱥᱟᱵ ᱠᱟᱱᱟ᱾ ᱤᱱᱠᱟ ᱠᱟᱨᱛᱮ ᱠᱟᱨᱛᱮ ᱡᱚᱠᱷᱚᱱ ᱩᱱᱤ ᱠᱚᱲᱟ ᱜᱤᱫᱽᱨᱟᱹᱭ ᱠᱟᱹᱣᱢᱟᱹᱣ ᱠᱮᱫ ᱠᱷᱟᱱ ᱦᱳᱥᱴᱮᱞ ᱠᱷᱚᱱ ᱞᱮ ᱩᱰᱩᱝ ᱮᱱᱟ᱾ ᱩᱰᱩᱝ ᱮᱱ ᱠᱷᱟᱡ ᱞᱮ ᱦᱳ ᱦᱟᱝᱜᱟᱢᱟ ᱦᱩᱭᱱᱟ, ᱚᱱᱠᱟᱛᱮ ᱟᱞᱮ ᱞᱮ ᱞᱟᱜᱟ ᱠᱮᱫ ᱠᱤᱱᱟ᱾ ᱞᱟᱜᱟ ᱠᱮᱫ ᱠᱤᱱᱟᱞᱮ, ᱪᱟᱞᱟᱣ ᱱᱟᱹᱠᱤᱱ᱾ ᱪᱟᱞᱟᱣᱮᱱ ᱛᱟᱭᱚᱢ ᱟᱞᱮ ᱫᱚ ᱞᱮ ᱵᱩᱡᱷᱟᱹᱣ ᱠᱮᱜᱼᱟ, ᱪᱚᱞᱚ ᱱᱚᱝᱠᱟ ᱱᱚᱝᱠᱟ ᱯᱨᱚᱥᱟᱥᱚᱱ ᱟᱵᱚ ᱥᱟᱶᱛᱮ ᱱᱚᱝᱠᱟ ᱠᱚ ᱞᱟᱯᱚᱨᱣᱟᱦᱤ ᱠᱮᱫᱟ, ᱯᱟᱥᱮᱡ ᱱᱚᱝᱠᱟ ᱫᱚ ᱱᱟᱦᱟᱜ ᱫᱚᱦᱲᱟ ᱟᱨ ᱜᱷᱚᱴᱱᱟ ᱵᱟᱝ ᱦᱩᱭᱩᱜᱼᱟ᱾ ᱱᱩᱠᱤᱱ ᱵᱚᱱ ᱞᱟᱜᱟ ᱠᱮᱫ ᱠᱤᱱᱟ, ᱪᱟᱞᱟᱣ ᱱᱟᱹᱠᱤᱱ᱾ ᱢᱮᱱᱠᱷᱟᱱ ᱴᱷᱤᱠ ᱡᱚᱢ ᱧᱩ ᱵᱟᱲᱟ ᱠᱟᱛᱮ ᱛᱤᱨᱮ ᱟᱞᱮ ᱞᱮ ᱡᱟᱜᱟᱜ ᱠᱟᱱ ᱛᱟᱦᱮᱸ, ᱢᱮᱛᱟᱜ ᱢᱮ ᱜᱤᱛᱤᱡ ᱡᱤᱨᱟᱹᱣ ᱵᱟᱲᱟᱣ ᱠᱟᱱ ᱛᱟᱦᱮᱸ ᱞᱮ, 12:30 ᱵᱟᱡᱮ ᱧᱤᱫᱟᱹ ᱮᱠᱟᱞᱛᱮ 150 ᱥᱚᱝᱠᱷᱭᱟ ᱨᱮ, 150 ᱠᱷᱚᱱ ᱦᱚᱸ ᱯᱞᱟᱥᱚᱜᱼᱟ ᱠᱚ, ᱩᱱᱟᱹᱜ ᱡᱚᱱᱥᱚᱝᱠᱷᱭᱟ ᱨᱮ ᱚᱸᱰᱮ ᱠᱚ ᱦᱮᱡ ᱮᱱᱟ ᱯᱨᱚᱥᱟᱥᱚᱱ, ᱵᱚᱞᱮ ᱮᱠᱟᱞᱛᱮ ᱡᱟᱱᱞᱮᱣᱟ ᱦᱟᱢᱞᱟ ᱠᱚ ᱞᱟᱜᱟᱣ ᱠᱮᱜᱼᱟ᱾ ᱢᱮᱛᱟᱜ ᱢᱮ ᱮᱠᱟᱞᱛᱮ ᱚᱨ ᱛᱩᱫ ᱠᱟᱛᱮ ᱜᱟᱹᱭ ᱰᱟᱝᱨᱟ ᱞᱮᱠᱟ, ᱢᱤᱦᱩ ᱢᱮᱨᱚᱢ ᱞᱮᱠᱟ ᱫᱟᱫᱟᱞ ᱠᱚ ᱞᱟᱜᱟᱣ ᱮᱱᱟ᱾ ᱟᱭᱢᱟ ᱚᱱᱠᱟ ᱠᱚ ᱫᱟᱞ ᱥᱤᱨᱟᱹ ᱥᱚᱨᱚ ᱠᱚ ᱢᱟᱭᱟᱝ ᱠᱮᱫ ᱠᱚᱣᱟ᱾ ᱢᱮᱛᱟᱜ ᱢᱮ ᱟᱴ ᱴᱤ ᱜᱟᱱ ᱥᱴᱩᱰᱮᱱᱴ ᱫᱚ ᱦᱟᱸᱜ ᱵᱚᱦᱚᱜ ᱠᱚ ᱫᱟᱞ ᱵᱷᱩᱜᱟᱹᱜ ᱟᱠᱟᱫ ᱛᱟᱠᱚᱣᱟ, ᱟᱨ ᱵᱟᱨᱭᱟ ᱜᱟᱱ ᱥᱴᱩᱰᱮᱱᱴ ᱫᱚ ᱛᱤ ᱠᱤᱱ ᱨᱟᱹᱯᱩᱫ ᱟᱠᱟᱱᱟ᱾ ᱱᱤᱛᱚᱜ ᱫᱚ ᱩᱱᱠᱩ ᱥᱚᱫᱚᱨ ᱦᱟᱥᱯᱟᱛᱟᱞ ᱥᱳᱱᱟᱡᱩᱲᱤ ᱨᱮ ᱮᱞᱟᱡᱽ ᱩᱱᱠᱩᱣᱟᱜ ᱪᱟᱞᱟᱜ ᱠᱟᱱ ᱛᱟᱠᱚᱣᱟ᱾ ᱟᱫᱚ ᱱᱚᱜᱼᱚ ᱱᱚᱝᱠᱟᱱᱟᱜ ᱟᱹᱰᱤ ᱜᱟᱢᱵᱷᱤᱨ ᱵᱤᱥᱚᱭ ᱠᱟᱱᱟ᱾ ᱢᱮᱱᱠᱷᱟᱱ ᱱᱚᱣᱟ ᱠᱚ ᱞᱟᱹᱜᱤᱫ ᱥᱟᱱᱟᱢ ᱫᱤᱥᱚᱢ ᱦᱚᱲ ᱴᱷᱮᱱ ᱟᱞᱮ ᱟᱨᱚᱡᱽ ᱞᱮ ᱫᱚᱦᱚᱭᱮᱫ ᱠᱟᱱᱟ, ᱫᱟᱭᱟ ᱠᱟᱛᱮ ᱛᱮᱦᱮᱧ ᱱᱚᱜᱼᱚᱭ ᱟᱞᱮ ᱡᱟᱦᱟᱸ ᱱᱮᱰᱟ ᱜᱚᱴᱟᱣ ᱟᱠᱟᱫ ᱞᱮ ᱜᱟᱹᱭᱵᱟᱛᱷᱟᱱ ᱨᱮᱱᱟᱜ ᱨᱮᱞᱤ ᱢᱮᱴᱟᱨ, ᱟᱨ ᱱᱚᱣᱟ ᱛᱮᱦᱮᱧ ᱟᱞᱮ ᱥᱟᱶᱛᱮ ᱱᱚᱜᱼᱚ ᱱᱚᱝᱠᱟᱱᱟᱜ ᱚᱵᱷᱚᱫᱨᱚ ᱵᱮᱣᱦᱟᱨ ᱦᱩᱭᱮᱱ, ᱟᱫᱚ ᱱᱚᱣᱟ ᱨᱮ ᱫᱟᱭᱟ ᱠᱟᱛᱮ ᱟᱯᱮ ᱦᱚᱸ ᱯᱟᱨᱴᱤᱥᱤᱯᱮᱴ ᱯᱮ, ᱦᱤᱡᱩᱜ ᱯᱮ, ᱜᱚᱲᱚ ᱜᱚᱯᱚᱲᱚᱜ ᱯᱮ᱾ ᱪᱮᱫᱟᱜ ᱛᱮ ᱦᱚᱲ ᱫᱚ ᱵᱟᱹᱭ ᱵᱟᱹᱭ ᱛᱮ ᱟᱵᱚ ᱠᱚ ᱞᱮᱱ ᱛᱩᱫ ᱤᱫᱤᱭᱮᱫ ᱵᱚᱱᱟ, ᱥᱮ ᱱᱚᱜᱼᱚ ᱱᱚᱝᱠᱟ ᱠᱚ ᱠᱚᱪᱞᱚᱱᱮᱫ ᱵᱚᱱᱟ᱾ ᱟᱫᱚ ᱛᱤᱱ ᱫᱤᱱ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱵᱟᱝ ᱦᱩᱭᱩᱜ ᱠᱟᱱᱟ, ᱢᱮᱛᱟᱜ ᱢᱮ ᱯᱚᱨᱡᱚᱛ ᱠᱚ ᱨᱟᱡᱚᱜ ᱠᱟᱱᱟ, ᱟᱨ ᱱᱚᱜᱼᱚ ᱱᱚᱝᱠᱟ ᱠᱚ ᱞᱮᱱ ᱤᱫᱤᱭᱮᱫ ᱵᱚᱱᱟ, ᱱᱚᱜᱼᱚ ᱱᱚᱝᱠᱟ ᱠᱚ ᱫᱟᱞ ᱛᱷᱟᱯᱟᱢᱮᱫ ᱵᱚᱱᱟ, ᱢᱮᱱᱠᱷᱟᱱ ᱱᱚᱣᱟ ᱨᱮ ᱯᱨᱚᱥᱟᱥᱚᱱ ᱪᱮᱫ ᱦᱚᱸ ᱠᱟᱹᱱᱩᱱᱤ ᱠᱟᱨᱣᱟᱭ ᱵᱟᱠᱚ ᱦᱩᱭ ᱦᱚᱪᱚᱭᱮᱫ ᱠᱟᱱᱟ᱾ ᱟᱫᱚ ᱱᱤᱭᱟᱹ ᱜᱷᱚᱴᱱᱟ ᱞᱟᱹᱜᱤᱫ ᱛᱮ FIR ᱠᱚ ᱫᱟᱨᱡᱽ ᱮᱢᱟᱱ ᱦᱩᱭ ᱠᱟᱱᱟ ᱥᱮ ᱟᱹᱣᱨᱤᱭᱟᱜᱼᱟ? ᱟᱹᱠᱷᱤᱨ ᱧᱮᱞ ᱢᱮ, 12:30 ᱵᱟᱡᱮ ᱧᱤᱫᱟᱹ ᱜᱷᱚᱴᱱᱟ ᱜᱷᱚᱴᱟᱣ ᱠᱟᱱᱟ᱾ ᱩᱱᱠᱩ ᱢᱤᱫ ᱧᱤᱫᱟᱹ ᱟᱥᱮᱱ ᱟᱥᱮᱱ ᱛᱮ ᱟᱞᱮ ᱟᱥᱮᱱ ᱠᱟᱜ ᱠᱚᱣᱟᱞᱮ ᱥᱮᱛᱟᱜ 5:30 ᱵᱟᱡᱮ ᱦᱟᱹᱵᱤᱡ᱾ ᱩᱱᱠᱩᱣᱟᱜ ᱮᱰᱢᱤᱴ ᱦᱩᱭᱱᱟ᱾ ᱮᱰᱢᱤᱴ ᱦᱩᱭᱮᱱ ᱛᱟᱭᱚᱢ ᱛᱮᱦᱮᱧ ᱜᱚᱴᱟ ᱫᱤᱥᱚᱢ ᱦᱚᱲ ᱴᱷᱮᱱ ᱱᱚᱜᱼᱚᱭ ᱱᱚᱣᱟ ᱢᱳᱵᱟᱭᱤᱞ ᱥᱮ ᱯᱷᱮᱥᱵᱩᱠ ᱥᱳᱥᱟᱞ ᱢᱤᱰᱤᱭᱟ ᱢᱟᱫᱽᱫᱷᱚᱢ ᱛᱮᱞᱮ ᱵᱟᱲᱟᱭ ᱦᱚᱪᱚ ᱠᱮᱫ ᱠᱚᱣᱟ᱾ ᱟᱨ ᱛᱮᱦᱮᱧ ᱱᱚᱜᱼᱚᱭ ᱦᱚᱲ ᱡᱟᱨᱣᱟᱜ ᱠᱚ ᱮᱛᱚᱦᱚᱵ ᱠᱟᱱᱟ ᱱᱟᱦᱟᱜ ᱵᱚᱱ ᱧᱮᱞᱮᱫ ᱠᱚᱣᱟ᱾ ᱟᱨ ᱱᱩᱠᱩ ᱡᱟᱨᱣᱟ ᱵᱟᱲᱟ ᱠᱟᱛᱮᱫ ᱜᱮ ᱱᱟᱦᱟᱜ ᱯᱟᱥᱮᱡ ᱟᱞᱮᱭᱟᱜ ᱛᱮᱦᱮᱧ 11 ᱵᱟᱡᱮ ᱠᱷᱚᱱ ᱯᱨᱳᱜᱨᱟᱢ ᱫᱚᱦᱚ ᱟᱠᱟᱱᱟ᱾ 11 ᱵᱟᱡᱮ ᱠᱷᱚᱱ ᱜᱚᱴᱟ ᱵᱟᱡᱟᱨ ᱱᱟᱦᱟᱜ ᱨᱮᱞᱤ ᱢᱟᱫᱽᱫᱷᱚᱢ ᱛᱮᱜᱮ ᱥᱟᱱᱟᱢ ᱟᱵᱚᱣᱟᱜ ᱮᱠᱛᱟ, ᱢᱮᱛᱟᱜ ᱢᱮ, ᱦᱚᱲ ᱦᱚᱯᱚᱱᱟᱜ ᱮᱠᱛᱟ ᱥᱚᱫᱚᱨ ᱥᱟᱱᱟ ᱟᱠᱟᱫ ᱞᱮᱭᱟ ᱥᱮᱞᱮ ᱥᱚᱫᱚᱨᱟ᱾ ᱟᱨ ᱤᱱᱟᱹ ᱛᱟᱭᱚᱢ ᱜᱮ ᱱᱟᱦᱟᱜ ᱨᱟᱡᱽᱡᱚᱯᱟᱞ ᱢᱤᱫᱴᱮᱱ ᱟᱵᱮᱫᱚᱱ ᱰᱤᱥᱤ ᱢᱟᱫᱽᱫᱷᱚᱢ ᱛᱮᱞᱮ ᱮᱢᱟᱣᱟᱭᱟ᱾ पुलिस तेरा नहीं चलेगी दादागिरी। नहीं चलेगी, नहीं चलेगी। पुलिस तेरा नहीं चलेगी दादागिरी। नहीं चलेगी, नहीं चलेगी। पाकुड़ पुलिस मुर्दाबाद। मुर्दाबाद, मुर्दाबाद। पाकुड़ पुलिस मुर्दाबाद। मुर्दाबाद, मुर्दाबाद। पाकुड़ पुलिस होश में आओ। होश में आओ, होश में आओ। पाकुड़ पुलिस होश में आओ। होश में आओ, होश में आओ। बेवजह दोषियों को फांसी दो। फांसी दो, फांसी दो। बेवजह के दोषियों को फांसी दो। फांसी दो, फांसी दो। बांग्लादेशी घुसपैठी आज नहीं चलेगी। नहीं चलेगी, नहीं चलेगी। बांग्लादेशी घुसपैठी आज नहीं चलेगी। नहीं चलेगी, नहीं चलेगी। हॉस्टल में मारना बंद करो। बंद करो, बंद करो। हॉस्टल में घुस कर मारना बंद करो। बंद करो, बंद करो। पुलिस प्रशासन हाय हाय। हाय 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 हाय। पुलिस प्रशासन हाय हाय। हाय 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 हाय। पुलिस प्रशासन हाय हाय। हाय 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 हाय। प्रशासन गुंडागर्दी नहीं चलेगी। नहीं चलेगी, नहीं चलेगी। प्रशासन की गुंडागर्दी नहीं चलेगी। नहीं चलेगी, नहीं चलेगी। प्रशासन की गुंडागर्दी नहीं चलेगी। नहीं चलेगी, नहीं चलेगी। पुलिस प्रशासन हाय हाय। हाय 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 हाय। दोषियों को फांसी दो। फांसी दो, फांसी दो। बेवजह के दोषियों को फांसी दो। फांसी दो, फांसी दो। बांग्लादेशी घुसपैठी वापस जाओ। बांग्लादेशी वापस जाओ। वापस जाओ, वापस जाओ। इन लोगों ने जानलेवा हमला किया है, वर्दी का आड़ में गुंडागर्दी किया है, दहशत फैलाया है, इन लोगों ने तांडव मचाया है और इतना मारा पीटा है यहाँ के छात्रों को, लगभग आधा दर्जन छात्र गंभीर रूप से घायल है। इन लोगों का यहाँ से भी रेफर हो चुका है, बाकी छात्रों के इलाज चल रहा है। हम लोग मांग करते हैं कि ऐसे पुलिसकर्मी जो वर्दी के नाम पर तांडव मचाते हैं, वर्दी के नाम पर दहशत फैलाते हैं, जिनको अपराधी को पकड़ना चाहिए था, अपराधी को छोड़ करके छात्रों पर डंडा बरसाते हैं, ऐसे पुलिसकर्मी को गिन गिन कर सस्पेंड करना चाहिए और इसका हम लोग मांग करते हैं, क्योंकि जिस पुलिस पर हम लोग भरोसा करते हैं, जिस पुलिस के नाम पर हम लोग शांतिपूर्ण सोने का कामना करते हैं, लेकिन ऐसे पुलिसकर्मी अगर शांतिपूर्ण सोए हुए लोगों पर डंडा, दुर्भाग्य की बात है। धीरे बोलो। पहले